ᱡᱚᱦᱟᱨ᱾ ᱤᱧ ᱜᱮ ᱯᱟᱹᱨᱟᱹ ᱦᱟᱸᱥᱫᱟ ᱯᱤᱨᱩ, ᱢᱤᱥᱚᱱ ᱥᱟᱢᱱᱟ ᱠᱮᱣᱚᱱᱡᱷᱚᱨ ᱯᱨᱮᱥᱤᱰᱮᱱᱴ᱾ ᱟᱫᱚ ᱱᱚᱜᱼᱚᱭ ᱜᱟᱯᱟ ᱱᱟᱦᱟᱜ ᱡᱟᱦᱟᱸ ᱢᱤᱪᱷᱤᱞ ᱦᱩᱭᱩᱜ ᱠᱟᱱᱟ 19/4/23, ᱚᱱᱟ ᱢᱤᱪᱷᱤᱞ ᱨᱮ ᱟᱯᱮ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ, ᱡᱮᱢᱚᱱ 9ᱴᱟ ᱨᱮ ᱟᱱᱫᱚᱯᱩᱨ ᱥᱴᱮᱰᱤᱭᱟᱢ ᱛᱮᱵᱚ ᱥᱮᱴᱮᱨᱚᱜ ᱢᱟ᱾ ᱟᱨ ᱟᱱᱫᱚᱯᱩᱨ ᱥᱴᱮᱰᱤᱭᱟᱢ ᱥᱮᱴᱮᱨ ᱠᱟᱛᱮ ᱟᱵᱚ 10ᱴᱟ ᱥᱩᱫᱷᱟ ᱢᱤᱪᱷᱤᱞ ᱵᱚ ᱮᱦᱚᱵᱟ᱾ ᱟᱨ ᱵᱤᱥᱛᱤ ᱛᱮ ᱵᱤᱥᱛᱤ ᱟᱯᱮ ᱴᱷᱮᱱ ᱱᱮᱦᱚᱨ ᱛᱟᱦᱮᱱ ᱠᱟᱱᱟ, ᱫᱟᱜ ᱵᱚᱛᱚᱞ ᱠᱟᱹᱴᱤᱡ ᱵᱚ ᱥᱟᱵ ᱠᱟᱜᱼᱟ, ᱟᱹᱰᱤ ᱢᱟᱲᱟᱭ ᱢᱟᱲᱟᱭ ᱥᱤᱛᱩᱝ ᱵᱩᱡᱷᱟᱹᱜ ᱠᱟᱱᱟ᱾ ᱟᱨ ᱟᱯᱮ ᱡᱩᱫᱤ 9ᱴᱟ ᱨᱮᱯᱮ ᱥᱮᱴᱮᱨᱚᱜᱼᱟ, ᱨᱮᱞᱤ ᱴᱷᱤᱠ ᱟᱵᱚ 10ᱴᱟ ᱠᱚᱛᱮ ᱫᱚᱵᱚ ᱞᱟᱲᱟᱣ ᱮᱦᱚᱵᱟ ᱟᱱᱫᱚᱯᱩᱨ ᱥᱴᱮᱰᱤᱭᱟᱢ ᱠᱷᱚᱱ ᱥᱟᱵ ᱠᱚᱞᱮᱠᱴᱚᱨ ᱚᱯᱷᱤᱥ᱾ ᱟᱨ ᱯᱟᱨᱢᱤᱥᱚᱱ ᱠᱚᱫᱚ ᱟᱹᱜᱩ ᱴᱷᱤᱠ ᱟᱠᱟᱱᱟ, ᱟᱹᱞᱤᱧ ᱜᱮ ᱱᱟᱦᱟᱜ ᱛᱮᱦᱮᱧ 11ᱴᱟ ᱵᱮᱲᱟ ᱚᱱᱟ ᱠᱚ ᱠᱞᱤᱭᱟᱨᱮᱱᱥ ᱠᱚᱞᱤᱧ ᱟᱹᱜᱩ ᱥᱟᱹᱛ ᱟᱠᱟᱜᱼᱟ᱾ ᱟᱨ ᱟᱵᱚ ᱱᱚᱣᱟ ᱨᱮ ᱟᱜᱼᱥᱟᱨ ᱠᱚᱯᱮ ᱥᱟᱵ ᱫᱟᱲᱮᱭᱟᱜᱼᱟ ᱟᱨ ᱛᱩᱢᱫᱟᱜ ᱴᱟᱢᱟᱠ ᱠᱚᱯᱮ ᱨᱩ ᱫᱟᱲᱮᱭᱟᱜᱼᱟ᱾ ᱟᱨ ᱠᱩᱲᱤ ᱵᱚᱦᱤᱱ ᱠᱚ, ᱠᱩᱲᱤ, ᱠᱟᱹᱠᱷᱩᱣᱟᱹ, ᱴᱟᱸᱜᱟ, ᱵᱷᱤᱱᱴᱤ, ᱫᱟᱛᱨᱚᱢ, ᱜᱟᱹᱰᱩᱣᱟᱹ, ᱠᱷᱟᱹᱧᱪᱤ, ᱦᱟᱴᱟᱜ, ᱡᱟᱦᱟᱱᱟᱜ ᱜᱮ ᱚᱠᱚᱭ ᱪᱮᱫ ᱯᱮ ᱥᱟᱵ ᱫᱟᱲᱮᱭᱟᱜᱼᱟ᱾ ᱟᱵᱚ ᱥᱟᱱᱛᱟᱲ ᱥᱚᱢᱟᱡᱽ ᱨᱮᱭᱟᱜ ᱪᱮᱫ ᱦᱚᱸ ᱵᱟᱝ ᱠᱟᱱᱟ᱾ ᱟᱯᱮ ᱠᱚ ᱠᱩᱥᱤ ᱯᱮ ᱚᱠᱟ ᱯᱮ ᱥᱟᱵᱟ᱾ ᱟᱨ ᱟᱵᱚ ᱥᱚᱢᱟᱡᱽ ᱨᱮ ᱡᱟᱦᱟᱸ ᱞᱟᱹᱠᱛᱤ ᱠᱟᱱᱟ, ᱚᱱᱟ ᱡᱤᱱᱤᱥ ᱫᱚ ᱥᱟᱵ ᱢᱟ ᱞᱟᱹᱠᱛᱤ ᱠᱟᱱ ᱜᱮᱭᱟ᱾ ᱟᱫᱚ ᱱᱤᱛᱚᱜ ᱥᱛᱷᱤᱛᱤ ᱤᱭᱟᱹ ᱠᱟᱱᱟ, ᱦᱚᱞᱟ ᱢᱤᱫᱴᱤᱡ ᱵᱚᱭᱦᱟᱭ ᱢᱤᱛᱟᱹᱧ ᱠᱟᱱᱟ, ᱵᱟᱝ ᱟᱜᱼᱥᱟᱨ ᱠᱚ ᱵᱟᱹᱱᱩᱜᱼᱟ᱾ ᱟᱫᱚ ᱟᱹᱰᱤ ᱫᱩᱠ ᱨᱮᱭᱟᱜ ᱠᱟᱛᱷᱟ ᱠᱟᱱᱟ, ᱟᱵᱚ ᱥᱟᱱᱛᱟᱲ ᱵᱚᱭᱦᱟ ᱠᱚᱣᱟᱜ ᱥᱟᱯᱟᱵ ᱡᱩᱫᱤ ᱟᱜᱼᱥᱟᱨ ᱵᱟᱹᱱᱩᱜᱼᱟ, ᱟᱨ ᱪᱮᱫ ᱵᱚ ᱥᱟᱵᱟ? ᱟᱫᱚ ᱢᱮᱛᱟᱭ ᱠᱟᱹᱱᱟᱹᱧ, ᱢᱟ ᱡᱟᱦᱟᱸ ᱜᱮ᱾ ᱟᱫᱚ ᱡᱮᱦᱮᱛᱩ ᱯᱟᱨᱢᱤᱥᱚᱱ ᱠᱚ ᱮᱢ ᱟᱠᱟᱫ ᱠᱚᱣᱟ, ᱜᱟᱯᱟᱞᱢᱟᱨᱟᱣ ᱦᱩᱭ ᱟᱠᱟᱱᱟ, ᱛᱷᱟᱱᱟ ᱨᱮᱦᱚᱸ ᱞᱤᱧ ᱜᱟᱯᱟᱞᱢᱟᱨᱟᱣ ᱟᱠᱟᱫ ᱠᱚᱣᱟ, ᱥᱟᱵ ᱠᱚᱞᱮᱠᱴᱚᱨ ᱥᱟᱞᱟᱜ ᱚᱸᱰᱮ ᱟᱠᱚ ᱚᱯᱷᱤᱥ ᱨᱮ ᱜᱟᱞᱢᱟᱨᱟᱣ ᱦᱩᱭᱱᱟ, ᱟᱫᱚ ᱟᱹᱜᱩ ᱫᱟᱲᱮᱭᱟᱜ ᱜᱮᱭᱟ ᱯᱮ᱾ ᱟᱫᱚ ᱟᱵᱚ ᱢᱟ ᱥᱟᱱᱛᱤᱯᱩᱨᱱᱚ ᱨᱟᱞᱤ ᱠᱟᱱᱟ ᱱᱟᱦᱟᱜ, ᱱᱮᱭᱟᱣ ᱛᱟᱯᱟᱢ ᱨᱮᱱᱟᱜ ᱡᱤᱱᱤᱥ ᱫᱚ ᱵᱟᱝ ᱠᱟᱱᱟ᱾ ᱟᱵᱚᱣᱟᱜ ᱡᱟᱦᱟᱸ ᱥᱟᱛᱟᱢ ᱢᱟᱯᱮ ᱵᱟᱲᱟᱭ ᱜᱮᱭᱟ᱾ ᱟᱨ ᱛᱚᱵᱮ ᱱᱮᱦᱚᱨ ᱛᱟᱦᱮᱱᱟ, ᱟᱯᱮ ᱡᱚᱛᱚ ᱯᱮ ᱦᱤᱡᱩᱜᱼᱟ, 9ᱴᱟ ᱥᱚᱢᱚᱭ ᱥᱮᱴᱮᱨᱚᱜ ᱯᱮ ᱟᱱᱫᱚᱯᱩᱨ ᱯᱷᱩᱴᱵᱚᱞ ᱥᱴᱮᱰᱤᱭᱟᱢ ᱛᱮ᱾ ᱟᱨ ᱫᱟᱜ ᱵᱚᱛᱚᱞ ᱛᱟᱵᱚᱱ ᱱᱤᱦᱟᱹᱛ ᱥᱟᱵ ᱠᱟᱜ ᱯᱮ, ᱟᱹᱰᱤ ᱢᱟᱲᱟᱝ ᱥᱤᱛᱩᱝ ᱠᱟᱱᱟ, ᱥᱤᱛᱩᱝ ᱚᱠᱛᱚ ᱨᱮ ᱫᱟᱜ ᱵᱮᱵᱚᱥᱛᱷᱟ ᱢᱮᱱᱟᱜ ᱨᱮᱦᱚᱸ ᱚᱱᱟ ᱠᱚᱨᱮ ᱯᱟᱭᱤᱯ ᱢᱮᱱᱟᱜᱼᱟ, ᱠᱤᱱᱛᱩ ᱮᱱ ᱨᱮᱦᱚᱸ ᱱᱤᱡᱮ ᱵᱚᱛᱚᱞ ᱵᱚ ᱥᱟᱵ ᱠᱟᱜ ᱠᱷᱟᱱ ᱵᱚ ᱱᱟᱯᱟᱭᱚᱜᱼᱟ᱾ ᱛᱚᱵᱮ ᱱᱮᱦᱚᱨ ᱛᱟᱦᱮᱱᱟ, ᱜᱟᱯᱟ ᱩᱥᱟᱹᱨᱟ ᱛᱮ ᱩᱥᱟᱹᱨᱟ ᱯᱮ ᱥᱮᱴᱮᱨᱚᱜᱼᱟ, ᱥᱟᱸᱜᱮ ᱛᱮ ᱥᱟᱸᱜᱮ ᱥᱟᱱᱟᱢ ᱯᱟᱲᱟ ᱨᱮᱱ ᱵᱚᱭᱦᱟ ᱢᱤᱥᱤ ᱠᱚ᱾ ᱛᱚᱵᱮ ᱢᱟ ᱢᱩᱪᱟᱹᱫ ᱨᱮ ᱡᱚᱛᱚ ᱠᱚᱜᱮ ᱡᱚᱦᱟᱨ, ᱟᱥᱚᱜ ᱟᱹᱧ ᱠᱟᱛᱷᱟ ᱟᱞᱚ ᱯᱮ ᱦᱤᱲᱤᱧᱟ, ᱫᱟᱜ ᱵᱚᱛᱚᱞ ᱱᱤᱦᱟᱹᱛ ᱥᱟᱵ ᱠᱟᱜ ᱯᱮ᱾ ᱡᱚᱦᱟᱨ᱾